ᱡᱚᱦᱟᱨ ᱥᱟᱱᱟᱢ ᱧᱮᱧᱮᱞᱤᱭᱟᱹ ᱠᱚ᱾ ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱨᱮᱱᱟᱜ ᱤᱭᱩᱴᱤᱭᱩᱵᱽ ᱨᱮ ᱞᱟᱭᱤᱵᱷ ᱯᱮ ᱧᱮᱞ ᱧᱟᱢᱮᱫ ᱛᱟᱵᱚᱱᱟ᱾ ᱞᱟᱭᱤᱵᱷ ᱨᱮ ᱤᱧ ᱥᱟᱶᱛᱮ ᱡᱟᱦᱟᱸᱭ ᱜᱚᱢᱠᱮ ᱡᱚᱯᱲᱟᱣ ᱢᱮᱱᱟᱭᱟ, ᱱᱩᱭ ᱫᱚ ᱟᱹᱰᱤ ᱟᱭᱢᱟ ᱦᱚᱲ ᱜᱮᱵᱚᱱ ᱪᱤᱱᱦᱟᱹᱣᱮᱭᱟ, ᱢᱟᱱᱚᱛᱟᱱ ᱨᱟᱡᱮᱱ ᱴᱩᱰᱩ ᱜᱚᱢᱠᱮ, ᱯᱟᱧᱪᱮᱛ ᱵᱩᱨᱩ ᱠᱷᱚᱱᱟᱜ ᱦᱮᱡ ᱥᱮᱴᱮᱨ ᱟᱠᱟᱱᱟ, ᱯᱩᱨᱩᱞᱤᱭᱟᱹ ᱡᱮᱞᱟ ᱠᱷᱚᱱᱟᱜ᱾ ᱛᱤᱦᱤᱧ ᱦᱮᱡ ᱥᱮᱴᱮᱨ ᱟᱠᱟᱱᱟᱭ ᱵᱤᱥᱱᱩᱯᱩᱨ SDO office ᱥᱟᱢᱟᱝ ᱨᱮ᱾ ᱜᱚᱢᱠᱮ, ᱱᱚᱰᱮ ᱦᱮᱡ ᱠᱟᱛᱮ ᱟᱢᱟᱜ ᱚᱱᱩᱵᱷᱩᱛᱤ ᱥᱮ ᱟᱹᱭᱠᱟᱹᱣ ᱚᱠᱟ ᱞᱮᱠᱟ? ᱱᱚᱰᱮ ᱡᱟᱦᱟᱸ ᱟᱹᱫᱤᱵᱟᱹᱥᱤ ᱠᱚᱞᱭᱟᱱ ᱥᱚᱢᱤᱛᱤ ᱦᱚᱦᱚᱛᱮ ᱤᱭᱩᱯᱷᱟᱣᱟ ᱜᱚᱲᱚ ᱥᱚᱯᱚᱦᱚᱫ ᱛᱮ ᱱᱚᱰᱮ ᱡᱟᱦᱟᱸ SDO ᱴᱷᱮᱱ ᱡᱟᱦᱟᱸ ᱛᱮᱦᱮᱧᱟᱜ ᱠᱚᱨᱢᱚᱥᱩᱪᱤ ᱥᱟᱵ ᱦᱩᱭ ᱠᱟᱱᱟ, ᱱᱚᱣᱟ ᱦᱮᱡ ᱠᱟᱛᱮ ᱟᱹᱰᱤ ᱨᱟᱹᱥᱠᱟᱹᱧ ᱵᱩᱡᱽ ᱮᱫᱟ᱾ ᱟᱨ ᱢᱚᱱᱮ ᱦᱩᱭᱩᱜ ᱠᱟᱱᱟ ᱡᱮ ᱟᱵᱚᱣᱟᱜ ᱡᱟᱦᱟᱸ ᱚᱫᱷᱤᱠᱟᱨ ᱯᱨᱚᱛᱤᱥᱴᱷᱟ ᱨᱮᱱᱟᱜ ᱡᱟᱦᱟᱸ ᱞᱟᱹᱲᱦᱟᱹᱭ, ᱱᱚᱣᱟ ᱞᱟᱹᱲᱦᱟᱹᱭ ᱨᱮ ᱟᱹᱰᱤ ᱩᱛᱟᱹᱨ ᱦᱚᱲ ᱵᱟᱹᱭ ᱵᱟᱹᱭ ᱛᱮᱠᱚ ᱪᱤᱨᱜᱟᱹᱞ ᱪᱟᱞᱟᱜ ᱠᱟᱱᱟ ᱠᱚ, ᱥᱚᱪᱮᱛᱚᱱ ᱪᱟᱞᱟᱜ ᱠᱟᱱᱟ ᱠᱚ᱾ ᱱᱚᱜᱼᱚ ᱱᱚᱝᱠᱟᱱᱟᱜ ᱢᱤᱫᱴᱟᱝ ᱯᱚᱨᱤᱥᱛᱷᱤᱛᱤ ᱱᱚᱰᱮ ᱦᱮᱡ ᱠᱟᱛᱮ ᱞᱤᱧ ᱧᱮᱞ ᱧᱟᱢ ᱮᱫᱟ᱾ ᱱᱤᱭᱟᱹ ᱠᱚᱭᱮᱠ ᱫᱤᱱ ᱵᱷᱤᱛᱨᱤ ᱨᱮᱜᱮ ᱱᱚᱣᱟ ᱵᱟᱸᱠᱩᱲᱟ ᱮᱞᱟᱠᱟ ᱨᱮᱱ ᱤᱭᱩᱯᱷᱟᱣ ᱥᱟᱶ ᱡᱟᱦᱟᱸᱭ ᱡᱟᱦᱟᱸᱭ ᱜᱚᱱᱚ ᱥᱚᱝᱜᱚᱴᱷᱚᱱ ᱠᱚ ᱡᱚᱲᱟᱣ ᱢᱮᱱᱟᱜ ᱠᱚᱣᱟ, ᱱᱩᱠᱩ ᱡᱩᱢᱤᱫ ᱠᱟᱛᱮ ᱱᱩᱱ ᱢᱟᱨᱟᱝ ᱯᱨᱳᱜᱨᱟᱢ ᱠᱚ ᱥᱟᱯᱲᱟᱣ ᱫᱟᱲᱮᱭᱟᱜᱼᱟ, ᱱᱩᱱᱟᱹᱜ ᱥᱟᱸᱜᱮ ᱦᱚᱲ ᱠᱚ ᱟᱹᱜᱩ ᱫᱟᱲᱮᱭᱟᱠᱟᱣᱟᱫ ᱠᱚᱣᱟ, ᱱᱚᱣᱟ ᱫᱚ ᱟᱹᱰᱤ ᱫᱟᱨᱟᱭ ᱠᱟᱱ ᱫᱤᱱ ᱨᱮ ᱵᱮᱥ, ᱢᱟᱱᱮ, ᱟᱹᱰᱤ ᱱᱟᱯᱟᱭ ᱢᱤᱫᱴᱟᱝ ᱢᱮᱥᱮᱡᱽ ᱱᱚᱣᱟ ᱫᱚ ᱟᱵᱚ ᱴᱷᱮᱱ ᱦᱤᱡᱩᱜ ᱠᱟᱱᱟ᱾ ᱜᱚᱢᱠᱮ, ᱯᱨᱟᱭ ᱡᱟᱭᱜᱟ ᱨᱮᱜᱮ ᱧᱮᱞᱚᱜ ᱠᱟᱱᱟ ST certificate ᱛᱮ ᱯᱮᱨᱮᱡ ᱟᱠᱟᱱᱟ, ᱵᱤᱵᱷᱤᱱᱱᱚ ᱨᱚᱠᱚᱢ ᱫᱩᱨᱱᱤᱛᱤ ᱢᱟᱛᱚ ᱦᱩᱭᱩᱜ ᱠᱟᱱ ᱜᱮ, ᱥᱟᱶ ᱥᱟᱶᱛᱮ ᱢᱟᱱᱮ ᱯᱷᱮᱠ ST certificate, ᱱᱚᱣᱟ ᱟᱵᱚ ᱵᱚᱱ ᱰᱮᱯᱩᱴᱮᱥᱚᱱ ᱮᱫᱟ, ᱟᱸᱫᱳᱲ ᱮᱫᱟ ᱵᱚᱱ, ᱨᱟᱥᱛᱟ ᱵᱚᱱ ᱡᱟᱢ ᱮᱫᱟ, SDO office ᱵᱚᱱ ᱪᱟᱞᱟᱜ ᱠᱟᱱᱟ, ᱮᱱᱛᱮ ᱨᱮᱦᱚᱸ ᱟᱵᱚᱣᱟᱜ ᱠᱟᱹᱢᱤ ᱵᱟᱝ ᱦᱩᱭᱩᱜ ᱠᱟᱱᱟ᱾ ᱪᱮᱫ ᱠᱚ ᱚᱡᱮᱢ ᱧᱮᱞ ᱧᱟᱢ ᱮᱫᱟ? ᱱᱚᱰᱮ ᱯᱷᱮᱠ ST, ᱱᱚᱰᱮ ᱛᱟᱦᱞᱮ ᱤᱭᱟᱹ ᱦᱩᱭᱩᱜᱼᱟ, ᱥᱚᱝᱨᱚᱠᱷᱚᱱ ᱨᱮᱭᱟᱜ ᱠᱟᱛᱷᱟ ᱦᱤᱡᱩᱜᱼᱟ᱾ ᱵᱷᱟᱨᱚᱛ ᱫᱤᱥᱚᱢ ᱥᱟᱹᱫᱷᱤᱱ ᱠᱟᱛᱮ ᱵᱟᱵᱟ ᱥᱟᱦᱮᱵᱽ ᱟᱢᱵᱮᱫᱠᱚᱨ, ᱡᱚᱭᱯᱟᱞ ᱥᱤᱝ ᱢᱩᱱᱰᱟ, ᱩᱱᱠᱤᱱ ᱵᱟᱨ ᱦᱚᱲᱟᱜ ᱠᱩᱨᱩᱢᱩᱴᱩ ᱛᱮ ᱡᱟᱦᱟᱸ ᱥᱚᱝᱨᱚᱠᱷᱚᱱ ᱨᱮ ᱟᱵᱚ ST ᱠᱚᱣᱟᱜ ᱢᱤᱫᱴᱟᱝ, ᱢᱟᱱᱮ ᱪᱮᱫ ᱠᱚ ᱢᱮᱛᱟᱜᱼᱟ, ᱱᱚᱣᱟ ᱫᱚ ᱢᱟᱱᱮ ᱥᱚᱝᱨᱚᱠᱷᱚᱱ ᱱᱤᱛᱤ ᱨᱮ ᱵᱮᱱᱟᱣ ᱞᱮᱱᱟ ᱟᱨ ᱪᱮᱫ᱾ ᱜᱚᱴᱟ ᱵᱷᱟᱨᱚᱛ ᱫᱤᱥᱚᱢ ᱮᱠᱫᱚᱢ ᱡᱮᱢᱚᱱ ᱢᱤᱫᱴᱟᱝ ᱦᱚᱲ ᱱᱤᱯᱷᱩᱴ ᱛᱟᱦᱮᱸ ᱞᱮᱱᱠᱷᱟᱱ ᱦᱚᱲᱢᱚ, ᱛᱤ, ᱡᱟᱸᱜᱟ ᱡᱚᱛᱚ ᱱᱤᱯᱷᱩᱴ ᱛᱟᱦᱮᱸ ᱫᱚᱨᱠᱟᱨ ᱠᱟᱱᱟ᱾ ᱚᱱᱠᱟᱜᱮ ᱫᱤᱥᱚᱢ ᱡᱩᱫᱤ ᱱᱤᱯᱷᱩᱴ ᱛᱟᱦᱮᱱᱟ, ᱛᱟᱦᱚᱞᱮ ᱥᱚᱝᱨᱚᱠᱷᱚᱱ ᱱᱤᱛᱤ ᱢᱟᱱᱟᱣ ᱦᱩᱭᱩᱜᱼᱟ᱾ ᱱᱚᱣᱟ ᱩᱭᱦᱟᱹᱨ ᱩᱱ ᱥᱚᱢᱚᱭ ᱨᱮᱱ ᱟᱵᱚᱨᱮᱱ ᱫᱤᱠᱯᱟᱞ ᱦᱚᱲ ᱠᱚ ᱩᱭᱦᱟᱹᱨ ᱞᱮᱫᱟ᱾ ᱚᱱᱠᱟ ᱠᱷᱟᱹᱛᱤᱨ ᱜᱮ ᱥᱚᱝᱨᱚᱠᱷᱚᱱ ᱱᱤᱛᱤ ᱵᱮᱱᱟᱣ ᱟᱠᱟᱱᱟ᱾ ᱢᱮᱱᱠᱷᱟᱱ ᱪᱤᱠᱟᱹᱜ ᱠᱟᱱᱟ, ᱱᱤᱛᱚᱜ ᱱᱚᱣᱟ ᱥᱚᱝᱨᱚᱠᱷᱚᱱ ᱱᱤᱛᱤ ᱛᱟᱞᱟᱨᱮ ᱱᱩᱠᱩ ᱡᱟᱦᱟᱸᱭ ᱱᱩᱠᱩ ᱥᱚᱝᱨᱚᱠᱷᱚᱱ ᱨᱮᱱᱟᱜ ᱫᱟᱭ ᱢᱮᱱᱟᱜ ᱛᱟᱠᱚᱣᱟ, ᱵᱟᱧᱪᱟᱣ ᱨᱮᱱᱟᱜ ᱫᱟᱭ ᱢᱮᱱᱟᱜ ᱛᱟᱠᱚᱣᱟ, ᱱᱚᱰᱮ ᱛᱮᱦᱮᱧ ᱵᱤᱥᱱᱩᱯᱩᱨ ᱮᱥᱰᱤᱳ ᱴᱷᱮᱱ ᱵᱚᱱ ᱦᱮᱡ ᱟᱠᱟᱱᱟ᱾ ᱮᱥᱰᱤᱳ ᱫᱚ ᱚᱱᱟ ᱚᱞ ᱯᱟᱲᱦᱟᱣ ᱠᱟᱫᱟᱭ, ᱥᱚᱝᱨᱚᱠᱷᱚᱱ ᱪᱮᱫ ᱠᱟᱱᱟ ᱵᱟᱝ ᱠᱟᱱᱟ, ᱱᱚᱣᱟ ᱡᱚᱛᱷᱮᱥᱴᱚ ᱵᱟᱲᱟᱭ, ᱛᱚᱵᱮ ᱟᱹᱱᱤᱡ ᱪᱟᱹᱠᱨᱤᱭ ᱧᱟᱢ ᱠᱟᱫᱟ ᱮᱵᱚᱝ ᱛᱚᱵᱮ ᱟᱹᱱᱤᱡ ᱵᱮᱛᱚᱱ ᱦᱚᱸᱭ ᱧᱟᱢ ᱮᱫᱟ᱾ ᱛᱟᱨ ᱢᱟᱱᱮ ᱥᱚᱝᱵᱤᱫᱷᱟᱱ ᱵᱟᱧᱪᱟᱣ ᱨᱮᱱᱟᱜ ᱢᱤᱫᱴᱟᱝ ᱯᱨᱚᱛᱤᱱᱤᱫᱷᱤᱛᱛᱚ ᱮᱫᱟ, ᱱᱩᱭ ᱫᱚ ᱥᱚᱨᱠᱟᱨᱤ ᱵᱷᱟᱵᱽᱛᱮ ᱯᱨᱚᱛᱤᱱᱤᱫᱷᱤᱛᱛᱚ ᱠᱟᱱᱟᱭ, ᱡᱚᱛᱷᱮᱥᱴᱚ ᱴᱟᱠᱟᱭ ᱧᱟᱢ ᱮᱫᱟ ᱚᱱᱟ ᱠᱷᱟᱹᱛᱤᱨ᱾ ᱛᱟᱦᱞᱮ ᱡᱟᱦᱟᱸᱭ ᱦᱚᱲ ᱥᱚᱝᱵᱤᱫᱷᱟᱱ ᱵᱟᱧᱪᱟᱣ ᱨᱮᱱᱟᱜ ᱫᱟᱭᱤᱛᱛᱚ ᱢᱮᱱᱟᱜ ᱛᱟᱭᱟ, ᱥᱚᱝᱵᱤᱫᱷᱟᱱ ᱵᱟᱧᱪᱟᱣ, ᱥᱚᱝᱵᱤᱫᱷᱟᱱ ᱨᱮ ᱡᱟᱦᱟᱸ ᱥᱚᱝᱨᱚᱠᱷᱚᱱ ᱱᱤᱛᱤ ᱢᱮᱱᱟᱜᱼᱟ, ᱚᱱᱟ ᱥᱚᱝᱨᱚᱠᱷᱚᱱ ᱱᱤᱛᱤ ᱵᱟᱧᱪᱟᱣ ᱨᱮᱱᱟᱜ ᱫᱟᱭᱤᱛᱛᱚ ᱢᱮᱱᱟᱜ ᱛᱟᱭᱟ, ᱩᱱᱤ ᱛᱤᱦᱤᱧ ᱱᱚᱰᱮ ᱦᱮᱡ ᱠᱟᱛᱮ ᱪᱮᱫ ᱵᱩᱡᱷᱟᱹᱜ ᱠᱟᱱᱟ ᱡᱮ ᱱᱚᱰᱮ ᱯᱨᱚᱪᱩᱨ ᱵᱷᱟᱵᱽᱛᱮ ᱱᱚᱣᱟ ᱥᱚᱝᱨᱚᱠᱷᱚᱱ ᱢᱟᱱᱮ ᱫᱷᱚᱝᱥᱚ ᱞᱟᱜᱟᱫ ᱡᱟᱦᱟᱸ ᱯᱨᱚᱠᱨᱤᱭᱟ ᱱᱚᱣᱟ ᱮᱞᱟᱠᱟ ᱨᱮ ᱪᱟᱹᱞᱩ ᱟᱠᱟᱱᱟ, ᱚᱱᱟ ᱫᱚ ᱡᱟᱦᱟᱸᱭ ᱥᱚᱝᱨᱚᱠᱷᱚᱱ ᱨᱮᱭᱟᱜ ᱱᱤᱛᱤ ᱛᱮ ᱡᱟᱦᱟᱸᱭ ᱩᱯᱠᱟᱹᱨ ᱨᱮᱭᱟᱜ ᱠᱟᱛᱷᱟ ᱠᱟᱱᱟ, ᱥᱚᱝᱨᱚᱠᱷᱚᱱ ᱨᱮᱭᱟᱜ ᱱᱤᱛᱤ ᱛᱮ ᱡᱟᱦᱟᱸᱭ ᱠᱚᱣᱟᱜ ᱰᱮᱵᱷᱞᱚᱯ ᱦᱩᱭᱩᱜ ᱨᱮᱭᱟᱜ ᱠᱟᱛᱷᱟ, ᱩᱱᱠᱩ ᱵᱟᱫ ᱠᱟᱛᱮ ᱡᱮᱱᱟᱨᱮᱞ ᱠᱚ, ᱵᱨᱟᱦᱢᱚᱱᱱᱚᱵᱟᱫᱤ ᱦᱚᱲ ᱠᱚ ᱱᱚᱣᱟ ᱥᱚᱝᱨᱚᱠᱷᱚᱱ ᱨᱮᱱᱟᱜ ᱱᱤᱛᱤ ᱛᱮ ᱱᱩᱠᱩᱣᱟᱜ ᱰᱮᱵᱷᱞᱚᱯ ᱦᱩᱭᱩᱜ ᱠᱟᱱᱟ, ᱱᱩᱠᱩᱣᱟᱜ ᱥᱩᱵᱤᱫᱷᱟ ᱦᱩᱭᱩᱜ ᱠᱟᱱᱟ᱾ ᱛᱟᱨ ᱢᱟᱱᱮ ᱪᱮᱫ ᱦᱩᱭᱩᱜ ᱠᱟᱱᱟ? ᱱᱚᱰᱮ ᱥᱯᱚᱥᱴᱚ ᱵᱩᱡᱷᱟᱹᱜ ᱠᱟᱱᱟ, ᱥᱚᱝᱵᱤᱫᱷᱟᱱ ᱨᱮ ᱡᱟᱦᱟᱸ ᱥᱚᱝᱨᱚᱠᱷᱚᱱ ᱱᱤᱛᱤ ᱢᱮᱱᱟᱜᱼᱟ, ᱱᱚᱣᱟ ᱥᱚᱝᱨᱚᱠᱷᱚᱱ ᱱᱤᱛᱤ, ᱚᱱᱟ ᱱᱤᱛᱤ ᱱᱩᱭ ᱮᱥᱰᱤᱳ ᱥᱟᱦᱮᱵ ᱵᱟᱭ ᱢᱟᱱᱟᱣ ᱮᱫᱟ᱾ ᱛᱟᱨ ᱢᱟᱱᱮ ᱥᱚᱝᱵᱤᱫᱷᱟᱱ ᱚᱵᱚᱢᱟᱱᱚᱱᱟ ᱮᱫᱟ᱾ ᱛᱟᱦᱞᱮ ᱢᱤᱫᱴᱟᱝ ᱦᱚᱲ ᱥᱚᱝᱵᱤᱫᱷᱟᱱ ᱡᱚᱠᱷᱚᱱ ᱚᱵᱚᱢᱟᱱᱚᱱᱟ ᱫᱟᱲᱮᱭᱟᱜᱼᱟ, ᱛᱟᱨ ᱢᱟᱱᱮ ᱩᱱᱤ ᱫᱚ, ᱡᱟᱦᱟᱸᱭ ᱦᱚᱲ ᱥᱚᱝᱵᱤᱫᱷᱟᱱ ᱠᱚ ᱚᱵᱚᱢᱟᱱᱚᱱᱟ ᱮᱫᱟ, ᱩᱱᱠᱩᱣᱟᱜ ᱪᱮᱫ ᱦᱩᱭᱩᱜ ᱠᱟᱱᱟ? ᱡᱮᱞ ᱦᱩᱭᱩᱜ ᱠᱟᱱᱟ᱾ ᱵᱤᱵᱷᱤᱱᱱᱚ ᱡᱟᱦᱟᱸ ᱡᱟᱦᱟᱸ ᱵᱤᱪᱟᱹᱨ ᱨᱮ ᱡᱟᱦᱟᱸ ᱤᱭᱟᱹ ᱦᱩᱭᱩᱜᱼᱟ, ᱡᱮᱞ ᱦᱩᱭ ᱫᱟᱲᱮᱭᱟᱜᱼᱟ, ᱫᱮᱥᱚᱫᱨᱳᱦᱤ ᱦᱚᱲ ᱠᱚ ᱯᱷᱟᱸᱥᱤ ᱦᱚᱸ ᱦᱩᱭ ᱫᱟᱲᱮᱭᱟᱜᱼᱟ᱾ ᱛᱟᱦᱞᱮ ᱢᱤᱫᱴᱟᱝ ᱦᱚᱲ ᱥᱚᱝᱵᱤᱫᱷᱟᱱ ᱨᱮᱭᱟᱜ ᱥᱚᱝᱨᱚᱠᱷᱚᱱ ᱱᱤᱛᱤ ᱚᱵᱚᱢᱟᱱᱚᱱᱟ ᱮᱫᱟ, ᱩᱱᱤ ᱵᱤᱨᱩᱫᱽ ᱨᱮ ᱟᱹᱫᱤᱵᱟᱹᱥᱤ ᱠᱚ ᱪᱮᱫ ᱠᱚᱨᱢᱚᱥᱩᱪᱤ? ᱮᱠᱮᱱ ᱱᱚᱣᱟ ᱰᱮᱯᱩᱴᱮᱥᱚᱱ ᱱᱚᱣᱟ ᱠᱚᱫᱚ ᱪᱟᱹᱞᱩ ᱜᱮᱭᱟ, ᱱᱚᱣᱟ ᱫᱚ ᱵᱚᱨᱟᱵᱚᱨ ᱜᱮ ᱪᱟᱹᱞᱩ ᱪᱟᱞᱟᱜᱼᱟ, ᱰᱮᱯᱩᱴᱮᱥᱚᱱ ᱛᱟᱦᱮᱱᱟ, ᱟᱵᱮᱫᱚᱱ ᱱᱤᱵᱮᱫᱚᱱ ᱛᱟᱦᱮᱱᱟ᱾ ᱢᱮᱱᱠᱷᱟᱱ ᱢᱤᱫᱴᱟᱝ ᱦᱚᱲ ᱡᱟᱦᱟᱸᱭ ᱯᱩᱨᱟᱹ ᱥᱚᱝᱵᱤᱫᱷᱟᱱ ᱨᱮᱭᱟᱜ ᱥᱚᱝᱨᱚᱠᱷᱚᱱ ᱱᱤᱛᱤ ᱚᱵᱚᱢᱟᱱᱚᱱᱟ ᱮᱫᱟ, ᱚᱱᱟ ᱫᱷᱚᱝᱥᱚ ᱨᱮᱱᱟᱜ ᱠᱩᱨᱩᱢᱩᱴᱩᱭᱮᱫᱟ, ᱩᱱᱤ ᱵᱤᱨᱩᱫᱽ ᱨᱮ ᱟᱭᱤᱱᱜᱚᱛᱚ ᱵᱮᱵᱚᱥᱛᱷᱟ ᱦᱟᱛᱟᱣ ᱫᱚᱨᱠᱟᱨ ᱠᱟᱱᱟ ᱢᱮᱱᱛᱮ ᱤᱧ ᱢᱚᱱᱮᱭᱮᱫᱟ᱾ ᱮᱠᱫᱚᱢ, ᱮᱠᱫᱚᱢ ᱜᱚᱢᱠᱮ, ᱱᱚᱜᱼᱚ ᱱᱟ ᱢᱟᱲᱟᱝ ᱨᱮᱦᱚᱸ ᱟᱭᱢᱟ ᱵᱟᱨ ᱱᱚᱰᱮ ᱥᱮᱪᱮᱫ ᱠᱚ ᱱᱩᱠᱩ ᱱᱚᱣᱟ ᱞᱳᱠᱟᱞ ᱨᱮᱱ ᱢᱮᱱᱟᱜ ᱠᱚᱣᱟ, ᱵᱟᱸᱠᱩᱲᱟ ᱡᱮᱞᱟ ᱨᱮᱱ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱥᱟᱶ ᱥᱟᱶᱛᱮ ᱮᱴᱟᱜ ᱮᱴᱟᱜ ᱟᱨᱚ ᱜᱟᱛᱮ ᱜᱟᱶᱛᱟ ᱢᱮᱱᱟᱜ ᱠᱚᱣᱟ, ᱱᱩᱠᱩ ᱠᱚ ᱱᱚᱰᱮ ᱠᱚ ᱰᱮᱯᱩᱴᱮᱥᱚᱱ ᱟᱠᱟᱫᱟ᱾ ᱠᱟᱨᱡᱚᱠᱟᱨᱤᱛᱟ ᱪᱮᱫ ᱦᱚᱸ ᱵᱟᱝ ᱦᱩᱭ ᱠᱟᱱᱟ, ᱩᱞᱴᱟᱹ ᱟᱡ ᱮ ᱵᱩᱡᱷᱟᱹᱣ ᱟᱠᱟᱫ ᱠᱚᱣᱟ ᱡᱟᱦᱟᱸ ᱞᱮᱠᱟ ᱠᱟᱛᱮ ᱢᱟᱱᱮ ᱮᱲᱮ ᱜᱟᱱᱚᱜᱼᱟ, ᱮᱸᱰᱟᱜ ᱜᱟᱱᱚᱜᱼᱟ, ᱱᱚᱝᱠᱟᱱᱟᱜ ᱠᱟᱛᱷᱟ ᱠᱚᱦᱚᱸ ᱤᱭᱟᱹ ᱟᱠᱟᱫᱟ᱾ ᱟᱫᱚ ᱚᱠᱟ ᱞᱮᱠᱟᱛᱮ ᱱᱚᱣᱟ ᱤᱢᱯᱞᱤᱢᱮᱱᱴ ᱜᱟᱱᱚᱜᱼᱟ, ᱱᱚᱜᱼᱚ ᱱᱚᱣᱟ ᱠᱟᱛᱷᱟ ᱡᱟᱦᱟᱸ ᱢᱮᱱ ᱠᱮᱫᱟ ᱡᱮ ᱩᱱᱤ ᱵᱤᱨᱩᱫᱽ ᱨᱮ ᱠᱮᱥ ᱦᱚᱸ ᱜᱟᱱᱚᱜᱼᱟ ᱥᱮ ᱟᱭᱤᱱ ᱢᱚᱛᱚ ᱵᱮᱵᱚᱥᱛᱷᱟ ᱦᱟᱛᱟᱣ ᱜᱟᱱᱚᱜᱼᱟ, ᱱᱚᱜᱼᱚᱭ ᱡᱮ ᱜᱟᱨᱩᱢ ᱜᱟᱨᱩᱢ ᱦᱚᱲ ᱵᱚᱱ ᱡᱟᱣᱨᱟᱜ ᱠᱟᱱᱟ, ᱚᱱᱟ ᱠᱚ ᱯᱟᱱᱛᱷᱟ ᱠᱟᱹᱴᱤᱡ ᱮᱢ ᱞᱟᱹᱭ ᱞᱮᱠᱷᱟᱱ ᱫᱚ᱾ ᱟᱥᱚᱞᱮ ᱡᱟᱦᱟᱸ ᱛᱤᱱᱟᱹᱜ ᱜᱮ ᱦᱚᱲ ᱵᱚᱱ ᱡᱟᱨᱣᱟᱜ, ᱡᱩᱫᱤ ᱫᱚᱢᱮ ᱥᱟᱸᱜᱮ ᱦᱚᱲ ᱵᱚᱱ ᱡᱟᱨᱣᱟᱜᱼᱟ, ᱛᱟᱦᱚᱞᱮ ᱠᱷᱟᱱ ᱱᱩᱠᱩ ᱫᱚ, ᱱᱩᱠᱩ ᱡᱟᱦᱟᱸᱭ ᱠᱚ ᱛᱤᱦᱤᱧ ᱱᱚᱣᱟ ᱢᱟᱹᱪᱤ ᱨᱮᱠᱚ ᱫᱩᱲᱩᱵ ᱟᱠᱟᱱᱟ, ᱢᱟᱱᱮ ᱥᱚᱝᱵᱤᱫᱷᱟᱱ ᱨᱮᱭᱟᱜ ᱥᱚᱝᱨᱚᱠᱠᱷᱚᱱ ᱱᱤᱛᱤ ᱡᱟᱦᱟᱸᱭ ᱠᱚᱠᱚ ᱟᱵᱚ, ᱢᱟᱱᱮ ᱟᱵᱚ ᱫᱤᱥᱚᱢ ᱨᱮ ᱵᱟᱧᱪᱟᱣ ᱨᱮᱱᱟᱜ ᱫᱟᱭᱤᱛᱛᱚ ᱦᱟᱛᱟᱣ ᱠᱟᱛᱮ ᱥᱚᱨᱠᱟᱨᱤ ᱵᱷᱟᱵᱽ ᱨᱮᱠᱚ ᱫᱩᱲᱩᱵ ᱟᱠᱟᱱᱟ, ᱱᱩᱠᱩ ᱫᱚ ᱮᱠᱪᱩᱭᱮᱞᱤ ᱟᱵᱚᱨᱮᱱ ᱵᱤᱨᱳᱫᱷᱤ ᱯᱚᱠᱠᱷᱚ ᱦᱚᱲ ᱠᱟᱱᱟ ᱠᱚ᱾ ᱟᱨ ᱪᱮᱫ, ᱟᱫᱚ ᱱᱩᱠᱩ ᱵᱤᱨᱳᱫᱷᱤ ᱯᱚᱠᱠᱷᱚ ᱜᱚᱴᱟ ᱵᱷᱟᱨᱚᱛ ᱫᱤᱥᱚᱢ ᱨᱮᱢ ᱧᱮᱞ ᱞᱮᱠᱷᱟᱱ ᱟᱵᱚᱣᱟᱜ ᱥᱚᱝᱨᱚᱠᱠᱷᱚᱱ ᱱᱤᱛᱤ, ᱠᱮᱱᱫᱨᱚ ᱥᱚᱨᱠᱟᱨ ᱦᱩᱭᱩᱜ, ᱨᱟᱡᱽᱡᱚ ᱥᱚᱨᱠᱟᱨ ᱦᱩᱭᱩᱜ, ᱟᱵᱚᱣᱟᱜ ᱥᱚᱝᱨᱚᱠᱠᱷᱚᱱ ᱱᱤᱛᱤ ᱠᱚ ᱵᱤᱨᱳᱫᱷᱤᱛᱟᱭᱮᱫᱟ᱾ ᱟᱨ ᱪᱮᱫ, ᱵᱷᱟᱨᱚᱛ ᱫᱤᱥᱚᱢ ᱨᱮ ᱟᱹᱫᱤᱵᱟᱹᱥᱤ ᱵᱟᱹᱱᱩᱜ ᱠᱚᱣᱟ, ᱵᱟᱹᱭ ᱵᱟᱹᱭ ᱛᱮ ᱯᱩᱨᱟᱹ ᱥᱚᱝᱨᱚᱠᱠᱷᱚᱱ ᱥᱤᱥᱴᱮᱢ ᱪᱟᱵᱟᱭ ᱞᱟᱹᱜᱤᱫ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱮᱵᱚᱝ ᱚᱱᱟ ᱠᱩᱨᱩᱢᱩᱴᱩ ᱨᱮᱱᱟᱜ ᱱᱚᱣᱟ ᱫᱚ ᱠᱟᱹᱴᱤᱡ ᱯᱟᱨᱟᱝ ᱢᱤᱫᱴᱟᱝ ᱩᱫᱟᱦᱚᱨᱚᱱ ᱠᱟᱱᱟ᱾ ᱛᱤᱦᱤᱧ ᱵᱤᱥᱱᱩᱯᱩᱨ ᱨᱮᱱ ᱮᱥᱰᱤᱳ ᱫᱚ ᱠᱟᱹᱴᱤᱡ ᱯᱟᱨᱟᱝ ᱩᱫᱟᱦᱚᱨᱚᱱ ᱠᱟᱱᱟ᱾ ᱟᱨ ᱪᱮᱫ, ᱡᱮᱢᱚᱱ ᱥᱮ ᱚᱱᱟ ᱟᱵᱚ ᱥᱚᱝᱨᱚᱠᱠᱷᱚᱱ ᱱᱤᱛᱤ ᱪᱟᱵᱟ ᱨᱮᱱᱟᱜ ᱠᱩᱨᱩᱢᱩᱴᱩ ᱪᱟᱹᱞᱩᱜ ᱠᱟᱱᱟ, ᱛᱮᱢᱚᱱ ᱜᱮ ᱵᱤᱨ ᱨᱮᱱᱟᱜ ᱚᱫᱷᱤᱠᱟᱨ ᱪᱟᱵᱟ ᱨᱮᱱᱟᱜ ᱠᱩᱨᱩᱢᱩᱴᱩ ᱪᱟᱞᱟᱜ ᱠᱟᱱᱟ᱾ ᱟᱵᱚᱣᱟᱜ ᱠᱨᱤᱥᱴᱤ ᱠᱟᱞᱪᱟᱨ ᱡᱟᱦᱟᱸ ᱡᱟᱛᱮ ᱰᱩᱵᱩᱡᱚᱜ ᱢᱟ, ᱵᱤᱵᱷᱤᱱᱱᱚ ᱫᱤᱠᱩ ᱠᱚᱣᱟᱜ ᱵᱚᱸᱜᱟ ᱵᱩᱨᱩ ᱟᱵᱚ ᱛᱟᱞᱟᱨᱮ ᱵᱚᱞᱚᱱ ᱠᱟᱱᱟ᱾ ᱠᱤᱪᱷᱩ ᱫᱤᱱ ᱢᱟᱲᱟᱝ ᱵᱚᱱ ᱧᱮᱞ ᱠᱮᱫᱟ ᱡᱮ ᱱᱚᱣᱟ ᱨᱟᱢᱟᱭᱚᱱ ᱵᱟᱝᱢᱟ ᱥᱟᱱᱛᱟᱲᱤ ᱛᱮ ᱵᱤᱵᱷᱤᱱᱱᱚ ᱟᱹᱫᱤᱵᱟᱹᱥᱤ ᱵᱷᱟᱥᱟ ᱛᱮᱠᱚ ᱚᱱᱩᱵᱟᱫ ᱞᱟᱜᱟᱫ ᱠᱚ ᱠᱩᱨᱩᱢᱩᱴᱩᱭ ᱫᱟᱠᱚ᱾ ᱟᱨ ᱪᱮᱫ, ᱛᱟᱦᱚᱞᱮ ᱠᱷᱟᱱ ᱛᱤᱦᱤᱧ ᱨᱟᱢᱟᱭᱚᱱ ᱡᱩᱫᱤ ᱥᱟᱱᱛᱟᱲᱤ ᱵᱷᱟᱥᱟ ᱛᱮ ᱟᱵᱚ ᱥᱮ ᱵᱤᱵᱷᱤᱱᱱᱚ ᱟᱹᱫᱤᱵᱟᱹᱥᱤ ᱵᱷᱟᱥᱟ ᱛᱮ ᱚᱱᱩᱵᱟᱫ ᱦᱩᱭᱩᱜᱼᱟ, ᱛᱟᱦᱚᱞᱮ ᱪᱤᱠᱟᱹᱜᱼᱟ? ᱚᱱᱟ ᱨᱟᱢᱟᱭᱚᱱ ᱨᱮᱱᱟᱜ ᱥᱟᱨᱟᱝᱥᱚ ᱟᱵᱚ ᱟᱹᱫᱤᱵᱟᱹᱥᱤ ᱛᱟᱞᱟᱨᱮ ᱵᱚᱞᱚᱜᱼᱟ᱾ ᱛᱟᱨ ᱢᱟᱱᱮ ᱪᱮᱫ? ᱟᱵᱚᱣᱟᱜ ᱠᱟᱞᱪᱟᱨ ᱫᱷᱚᱝᱥᱚ ᱨᱮᱱᱟᱜ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱛᱤᱦᱤᱧ ᱫᱚ ᱚᱱᱟ ᱯᱷᱮᱠ ᱮᱥᱴᱤ ᱡᱮᱢᱚᱱ ᱢᱤᱫᱴᱟᱝ ᱠᱟᱱᱟ, ᱚᱱᱠᱟ ᱟᱹᱰᱤ ᱩᱛᱟᱹᱨ ᱢᱤᱫᱴᱟᱝ ᱥᱚᱨᱠᱟᱨᱤ ᱵᱷᱟᱵᱽᱛᱮ, ᱵᱮᱥᱚᱨᱠᱟᱨᱤ ᱵᱷᱟᱵᱽᱛᱮ ᱱᱩᱠᱩ ᱥᱚᱝᱨᱚᱠᱠᱷᱚᱱ ᱵᱤᱨᱳᱫᱷᱤ ᱦᱚᱲ ᱠᱚ, ᱪᱷᱟᱹᱛᱤᱠ ᱠᱚ ᱟᱵᱚ ᱫᱷᱚᱝᱥᱚ ᱨᱮᱱᱟᱜ, ᱟᱵᱚᱣᱟᱜ ᱯᱩᱨᱟᱹ ᱱᱟᱜᱟᱢ ᱫᱷᱚᱝᱥᱚ ᱨᱮᱱᱟᱜ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱮᱵᱚᱝ ᱱᱚᱣᱟ ᱠᱩᱨᱩᱢᱩᱴᱩ ᱛᱤᱦᱤᱧ ᱡᱩᱫᱤ ᱟᱵᱚ ᱵᱟᱵᱚᱱ ᱵᱤᱨᱳᱫᱷ ᱫᱟᱲᱮᱭᱟᱜᱼᱟ ᱴᱷᱤᱠ ᱴᱷᱟᱠ ᱥᱟᱺᱦᱤᱡ, ᱟᱨ ᱟᱵᱚ ᱡᱩᱫᱤ ᱟᱵᱚᱫᱮᱱ ᱱᱤᱵᱚᱫᱮᱱ ᱠᱚ ᱪᱟᱹᱞᱩᱜ ᱛᱟᱵᱚᱱᱟ, ᱛᱚ ᱫᱟᱨᱟᱭ ᱠᱟᱱ ᱫᱤᱱ ᱨᱮ ᱟᱵᱚ ᱦᱚᱸ ᱱᱚᱜᱼᱚᱭ ᱥᱚᱝᱨᱚᱠᱠᱷᱚᱱ ᱫᱷᱚᱝᱥᱚ ᱨᱮᱱᱟᱜ, ᱫᱷᱚᱝᱥᱚ ᱵᱤᱨᱩᱫᱽ ᱨᱮ ᱡᱩᱫᱤ ᱟᱵᱚ ᱦᱚᱸ ᱥᱚᱝᱵᱤᱫᱷᱟᱱ ᱨᱮᱱᱟᱜ ᱱᱤᱭᱚᱢ ᱢᱟᱱᱟᱣ ᱠᱟᱛᱮ ᱟᱵᱚ ᱟᱭᱤᱱ ᱜᱚᱛᱚ ᱞᱟᱹᱲᱦᱟᱹᱭ ᱨᱮ ᱵᱟᱵᱚᱱ ᱟᱬᱜᱚᱜᱼᱟ, ᱟᱨ ᱛᱟᱦᱚᱞᱮ ᱠᱷᱟᱱ ᱫᱚ ᱠᱤᱱᱛᱩ ᱱᱚᱣᱟ ᱟᱴᱠᱟᱣ ᱫᱚ ᱟᱹᱰᱤ ᱢᱩᱥᱠᱤᱞ ᱜᱮ ᱦᱩᱭᱩᱜ ᱛᱟᱵᱚᱱᱟ᱾ ᱯᱚᱥᱪᱤᱢ ᱵᱟᱝᱞᱟ ᱥᱚᱨᱠᱟᱨ ᱢᱟᱭ ᱢᱮᱱᱟ ᱟᱹᱫᱤᱵᱟᱹᱥᱤ ᱠᱚᱣᱟᱜ ᱫᱚᱢᱮ ᱩᱱᱱᱚᱭᱚᱱ ᱦᱩᱭᱩᱜ ᱠᱟᱱᱟ, ᱫᱷᱟᱢᱥᱟ ᱢᱟᱫᱚᱞ ᱠᱚ, ᱡᱟᱦᱟᱸ ᱟᱵᱚ ᱛᱩᱢᱫᱟᱹᱜ ᱴᱟᱢᱟᱠ ᱵᱚᱱ ᱢᱮᱱᱟ, ᱚᱱᱟ ᱢᱟ ᱫᱷᱟᱢᱥᱟ ᱢᱟᱫᱚᱞ ᱢᱮᱱ ᱠᱟᱛᱮ ᱪᱟᱹᱞᱩᱭᱮᱫᱟ, ᱮᱢᱟ ᱵᱚᱱ ᱠᱟᱱᱟᱭ ᱚᱞᱚᱜ ᱯᱟᱲᱦᱟᱜ ᱨᱮ ᱥᱮ ᱪᱮᱫ, ᱟᱵᱚ ᱠᱚ ᱟᱹᱰᱤ ᱩᱛᱱᱟᱹᱣ ᱦᱩᱭᱩᱜ ᱠᱟᱱᱟ, ᱟᱹᱫᱤᱵᱟᱹᱥᱤ ᱠᱚ ᱱᱤᱭᱮ ᱛᱮᱜᱮ ᱪᱤᱱᱛᱟᱹ ᱵᱷᱟᱵᱽᱱᱟᱭᱮᱫᱟ᱾ ᱚᱱᱟ ᱦᱚᱛᱮᱡ ᱛᱮ ᱟᱹᱫᱤᱵᱟᱹᱥᱤᱭᱟᱜ ᱟᱹᱰᱤ ᱩᱛᱟᱹᱨ ᱫᱚᱯᱛᱚᱨ ᱠᱷᱩᱞᱟᱹᱣ ᱠᱟᱛᱮ ᱫᱩᱲᱩᱵ ᱟᱠᱟᱱᱟ᱾ ᱟᱨ ᱚᱱᱟ ᱨᱮ ᱚᱱᱟ BCW ᱠᱷᱚᱱᱟᱜ ᱟᱨᱟᱢᱵᱷᱚ ᱠᱟᱛᱮ ᱟᱹᱰᱤ ᱩᱛᱟᱹᱨ ᱜᱮ᱾ ᱟᱫᱚ ᱛᱟᱹᱣ ᱨᱮᱦᱚᱸ ᱱᱚᱝᱠᱟᱱᱟᱜ ᱟᱸᱫᱳᱲ ᱠᱚᱨᱟᱣ ᱜᱟᱱᱚᱜ ᱠᱟᱱᱟ, ᱟᱸᱫᱳᱲ ᱦᱩᱭᱩᱜ ᱠᱟᱱᱟ᱾ ᱪᱮᱫᱟᱜ ᱟᱸᱫᱳᱲ ᱫᱚ ᱦᱩᱭᱩᱜ ᱠᱟᱱᱟ? ᱩᱱᱟᱹᱜ ᱜᱟᱱ ᱢᱚᱱᱛᱨᱤ ᱦᱚᱸᱛᱚ ᱢᱮᱱᱟᱜ ᱠᱚ ᱛᱟᱵᱚᱱᱟ, ᱩᱱᱟᱹᱜ ᱜᱟᱱ ᱟᱵᱚᱨᱮᱱ MLA ᱠᱚᱦᱚᱸ ᱢᱮᱱᱟᱜ ᱠᱚᱣᱟ, ᱵᱟᱝ ᱵᱟᱝ ᱠᱟᱛᱮ 18-19 ᱴᱤ ᱜᱟᱱ ᱢᱮᱱᱟᱜ ᱠᱚᱣᱟ᱾ ᱪᱮᱫ ᱮᱢ ᱢᱮᱱᱟ ᱱᱚᱣᱟ ᱤᱫᱤ ᱠᱟᱛᱮ? ᱵᱷᱟᱨᱚᱛ ᱡᱚᱠᱷᱚᱱ ᱥᱟᱫᱷᱤᱱᱚᱜᱼᱟ, ᱩᱱᱤ ᱡᱚᱦᱚᱨᱞᱟᱞ ᱱᱮᱦᱨᱩ ᱠᱷᱚᱱ ᱮᱦᱚᱵ ᱠᱟᱛᱮ ᱱᱤᱛᱚᱜ ᱱᱚᱨᱮᱱᱫᱨᱚ ᱢᱳᱫᱤ, ᱵᱤᱫᱷᱟᱱ ᱨᱟᱭ, ᱟᱵᱚ ᱯᱚᱥᱪᱤᱢ ᱵᱟᱝᱞᱟ ᱨᱮᱱ ᱢᱩᱠᱷᱭᱚᱢᱚᱱᱛᱨᱤ ᱵᱤᱫᱷᱟᱱ ᱨᱟᱭ ᱠᱷᱚᱱ ᱮᱦᱚᱵ ᱠᱟᱛᱮ ᱢᱚᱢᱚᱛᱟ ᱵᱮᱱᱟᱨᱡᱤ, ᱮᱠᱪᱩᱭᱮᱞᱤ ᱡᱚᱛᱚ ᱜᱮ ᱟᱨ ᱱᱩᱠᱩ ᱟᱵᱚᱣᱟᱜ ᱡᱟᱦᱟᱸ ᱱᱟᱹᱴᱠᱟᱹ ᱥᱤᱨ ᱠᱚ ᱛᱩᱱᱩᱢ ᱧᱟᱢ ᱟᱠᱟᱫᱟ᱾ ᱟᱨ ᱪᱮᱫ ᱱᱟᱹᱴᱠᱟᱹ ᱥᱤᱨ ᱠᱚ ᱛᱩᱱᱩᱢ? ᱱᱩᱠᱩ ᱫᱚᱠᱚ ᱦᱩᱭᱩᱜ ᱠᱟᱱᱟ ᱥᱟᱝᱥᱠᱨᱤᱛᱤᱠ ᱯᱨᱤᱭᱚ ᱜᱳᱥᱴᱷᱤ᱾ ᱟᱨ ᱪᱮᱫ ᱥᱟᱝᱥᱠᱨᱤᱛᱤᱠ ᱵᱷᱟᱵᱽ ᱛᱮ ᱱᱩᱠᱩ ᱪᱮᱫ ᱞᱮᱠᱟ ᱠᱟᱛᱮ ᱵᱷᱩᱞᱟᱹᱣ ᱠᱟᱛᱮ ᱫᱚᱦᱚ ᱠᱟᱠᱚ ᱦᱩᱭᱩᱜᱼᱟ, ᱢᱟᱱᱮ ᱮᱱᱮᱡ ᱥᱮᱨᱮᱧ, ᱮᱱᱮᱡ ᱥᱮᱨᱮᱧ ᱛᱮ, ᱮᱱᱮᱡ ᱥᱮᱨᱮᱧ ᱛᱮ ᱪᱮᱫ ᱞᱮᱠᱟ ᱠᱟᱛᱮ ᱵᱷᱩᱞᱟᱹᱣ ᱠᱚ ᱦᱩᱭᱩᱜᱼᱟ, ᱱᱚᱣᱟ ᱫᱚ ᱡᱚᱦᱚᱨᱞᱟᱞ ᱱᱮᱦᱨᱩ ᱦᱚᱸᱭ ᱠᱟᱹᱢᱤ ᱟᱠᱟᱫᱟ᱾ ᱮᱵᱚᱝ ᱱᱤᱛᱚᱜ ᱡᱟᱦᱟᱸ ᱛᱤᱱᱟᱹᱜ ᱯᱨᱚᱫᱷᱟᱱ ᱢᱚᱱᱛᱨᱤ ᱠᱚ ᱡᱚᱛᱚ ᱠᱚ ᱠᱟᱹᱢᱤ ᱟᱠᱟᱫᱟ, ᱢᱩᱠᱷᱭᱚ ᱢᱚᱱᱛᱨᱤ ᱠᱚ ᱚᱱᱠᱟ ᱠᱚ ᱠᱟᱹᱢᱤ ᱤᱫᱤᱭᱮᱫᱟ᱾ ᱮᱱᱮᱡ ᱥᱮᱨᱮᱧ ᱛᱮᱫᱚ ᱱᱩᱠᱩ ᱮᱠᱥᱯᱟᱨᱴ ᱜᱮᱭᱟ ᱠᱚ᱾ ᱱᱩᱠᱩ ᱠᱚ ᱵᱩᱡᱽ ᱟᱠᱟᱫᱟ ᱡᱮ ᱱᱚᱣᱟ ᱮᱱᱮᱡ ᱥᱮᱨᱮᱧ ᱮᱠᱥᱯᱟᱨᱴ ᱡᱟᱹᱛᱤ ᱠᱟᱱᱟ ᱠᱚ ᱱᱩᱠᱩ ᱟᱹᱫᱤᱵᱟᱹᱥᱤ ᱦᱚᱲ ᱠᱚ, ᱥᱟᱱᱛᱟᱲ ᱦᱚᱲ ᱠᱚ᱾ ᱥᱩᱛᱚᱨᱟᱝ ᱱᱩᱠᱩ ᱫᱚ ᱱᱚᱜᱼᱚ ᱱᱚᱣᱟ ᱛᱟᱞᱟ ᱛᱮᱜᱮ ᱵᱷᱩᱞᱟᱹᱣ ᱫᱚᱦᱚ ᱠᱟᱠᱚ ᱯᱮ᱾ ᱟᱵᱚ ᱢᱟ ᱢᱮᱱ ᱯᱮ, United Forum of All Adivasi Organization ᱯᱟᱦᱴᱟ ᱠᱷᱚᱱ ᱢᱮᱱ ᱦᱩᱭᱱᱟ, ᱥᱚᱨᱠᱟᱨᱤ ᱱᱚᱝᱠᱟᱱᱟᱜ ᱯᱨᱳᱜᱨᱟᱢ ᱨᱮ ᱵᱟᱵᱚᱱ ᱥᱮᱞᱮᱫᱚᱜᱼᱟ᱾ ᱫᱚᱢᱮ ᱟᱹᱫᱤᱵᱟᱹᱥᱤ ᱦᱚᱲ ᱠᱚ ᱥᱮᱞᱮᱫ ᱮᱱ ᱛᱟᱵᱚᱱᱟ᱾ 11 ᱠᱳᱴᱤ ᱴᱟᱠᱟ ᱨᱮᱱᱟᱜ ᱵᱟᱝᱢᱟ ᱛᱩᱢᱫᱟᱜ ᱴᱟᱢᱟᱠ ᱠᱚ ᱦᱟᱛᱟᱣ ᱠᱮᱫᱟ᱾ ᱪᱮᱫᱟᱜ ᱠᱚ ᱦᱟᱛᱟᱣᱟ ᱱᱩᱠᱩ ᱟᱹᱫᱤᱵᱟᱹᱥᱤ ᱦᱚᱲ 11 ᱠᱳᱴᱤ ᱴᱟᱠᱟ ᱨᱮᱱᱟᱜ ᱛᱩᱢᱫᱟᱜ ᱴᱟᱢᱟᱠ? ᱛᱩᱢᱫᱟᱜ ᱴᱟᱢᱟᱠ ᱦᱟᱛᱟᱣ ᱠᱟᱛᱮ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱱᱤᱛᱚᱜ ᱪᱮᱫ ᱰᱮᱵᱷᱞᱚᱯᱢᱮᱱᱴ ᱦᱩᱭ ᱠᱟᱱᱟ ᱟᱵᱚ ᱱᱚᱣᱟ ᱫᱤᱥᱚᱢ ᱨᱮ? ᱮᱱᱮᱡ ᱥᱮᱨᱮᱧ, ᱟᱵᱚᱣᱟᱜ ᱮᱱᱮᱡ ᱥᱮᱨᱮᱧ, ᱤᱧ ᱫᱚ ᱮᱱᱮᱡ ᱥᱮᱨᱮᱧ ᱪᱟᱵᱟ ᱦᱚᱪᱚ ᱱᱚᱣᱟ ᱠᱟᱛᱷᱟ ᱤᱧ ᱫᱚ ᱵᱟᱹᱧ ᱢᱮᱱ ᱮᱫᱟ, ᱢᱮᱱᱠᱷᱟᱱ ᱛᱩᱢᱫᱟᱜ ᱴᱟᱢᱟᱠ, ᱥᱚᱨᱠᱟᱨ ᱴᱷᱮᱱ ᱠᱷᱚᱱ ᱛᱩᱢᱫᱟᱜ ᱴᱟᱢᱟᱠ ᱦᱟᱛᱟᱣ ᱠᱟᱛᱮ ᱰᱮᱵᱷᱞᱚᱯᱢᱮᱱᱴ ᱪᱮᱫ ᱦᱩᱭᱩᱜ ᱠᱟᱱᱟ? ᱚᱱᱟ ᱯᱚᱥᱪᱤᱢ ᱵᱟᱝᱞᱟ ᱨᱮ ᱟᱵᱚ ᱱᱩᱱᱟᱹᱜ ᱠᱚᱞᱮᱡᱽ ᱥᱟᱱᱛᱟᱲᱤ ᱛᱮ ᱪᱟᱹᱞᱩᱜ ᱠᱟᱱᱟ, ᱥᱠᱩᱞ ᱪᱟᱹᱞᱩᱜ ᱠᱟᱱᱟ, ᱥᱠᱩᱞ ᱨᱮᱭᱟᱜ ᱯᱚᱨᱤᱠᱟᱴᱷᱟᱢᱳ ᱴᱷᱤᱠ ᱴᱷᱟᱠ ᱵᱟᱹᱱᱩᱜᱼᱟ, ᱥᱠᱩᱞ ᱪᱟᱞᱟᱜ ᱦᱚᱨ ᱴᱷᱤᱠ ᱴᱷᱟᱠ ᱵᱟᱹᱱᱩᱜᱼᱟ, ᱠᱤᱪᱷᱩ ᱠᱤᱪᱷᱩ ᱥᱠᱩᱞ ᱨᱮ ᱵᱤᱡᱽᱞᱤ ᱵᱟᱹᱱᱩᱜᱼᱟ, ᱢᱟᱥᱴᱟᱨ ᱵᱟᱹᱱᱩᱜ ᱠᱚᱣᱟ᱾ ᱱᱚᱜᱼᱚᱭ ᱡᱮ ᱯᱩᱨᱟᱹ ᱯᱚᱨᱤᱠᱟᱴᱷᱟᱢᱳ ᱫᱷᱚᱝᱥᱚ ᱛᱮ ᱪᱟᱞᱟᱜ ᱠᱟᱱᱟ, ᱱᱚᱣᱟ ᱥᱮᱱ ᱦᱚᱲᱟᱜ ᱫᱚ ᱪᱤᱱᱛᱟᱹ ᱵᱷᱟᱵᱽᱱᱟ ᱵᱟᱹᱱᱩᱜ ᱛᱟᱠᱚᱣᱟ᱾ ᱟᱵᱟᱨ ᱮᱱᱮᱡ ᱥᱮᱨᱮᱧ ᱛᱩᱢᱫᱟᱜ ᱴᱟᱢᱟᱠ ᱥᱮᱫ ᱫᱚ ᱫᱚᱢᱮ ᱩᱭᱦᱟᱹᱨ ᱛᱟᱠᱚ, ᱚᱸᱰᱮ ᱪᱟᱞᱟᱜ ᱜᱮᱭᱟ ᱠᱚ, ᱮᱱᱮᱡ ᱞᱟᱹᱜᱤᱫ ᱪᱟᱞᱟᱜ ᱜᱮ ᱦᱩᱭᱩᱜ ᱛᱟᱠᱚᱣᱟ᱾ ᱡᱮ ᱱᱚᱜᱼᱚ ᱱᱚᱝᱠᱟᱱ ᱛᱤᱦᱤᱧ ᱥᱚᱨᱠᱟᱨ ᱡᱟᱦᱟᱸ ᱦᱚᱨᱟᱭ ᱥᱟᱵ ᱟᱠᱟᱫᱟ ᱡᱮ ᱥᱟᱝᱥᱠᱨᱤᱛᱤᱠ ᱢᱟᱱᱮ ᱨᱮᱱᱟᱜ ᱥᱟᱝᱥᱠᱨᱤᱛᱤᱠ ᱵᱟᱫᱽᱫᱚ ᱡᱚᱱᱛᱨᱚ ᱨᱮᱱᱟᱜ ᱞᱟᱞᱚᱪ ᱩᱫᱩᱜ ᱠᱟᱛᱮ ᱟᱹᱫᱤᱵᱟᱹᱥᱤ ᱦᱚᱲ ᱴᱟᱱᱟᱣ ᱠᱚᱢ, ᱟᱨ ᱛᱤᱦᱤᱧ ᱟᱵᱚ ᱵᱚᱱ ᱪᱟᱞᱟᱜ ᱠᱟᱱᱟ᱾ ᱱᱚᱜᱼᱚ ᱱᱚᱣᱟ ᱦᱚᱨ ᱥᱚᱨᱠᱟᱨ ᱟᱵᱚᱨᱮᱱ ᱦᱚᱲᱮ ᱤᱫᱤ ᱫᱟᱲᱮᱭᱟᱠᱚ ᱠᱟᱱᱟ᱾ ᱟᱵᱚᱨᱮᱱ ᱜᱚᱱᱚ ᱥᱚᱝᱜᱚᱴᱷᱚᱱ ᱨᱮᱱ ᱦᱚᱲ ᱚᱠᱟ ᱦᱤᱞᱳᱜ ᱱᱩᱠᱩ ᱟᱹᱫᱤᱵᱟᱹᱥᱤ ᱦᱚᱲ ᱠᱚ ᱟᱴᱠᱟᱣ ᱫᱟᱲᱮᱭᱟᱠᱚᱣᱟ, ᱚᱠᱟ ᱦᱤᱞᱳᱜ ᱠᱚ ᱵᱩᱡᱷᱟᱹᱣ ᱫᱟᱲᱮᱭᱟᱠᱚᱣᱟ ᱡᱮ ᱟᱵᱚᱣᱟᱜ ᱰᱮᱵᱷᱞᱚᱯ ᱫᱚ ᱮᱠᱪᱩᱭᱮᱞᱤ ᱵᱷᱟᱨᱚᱛ 1947 ᱥᱟᱞ ᱥᱟᱹᱫᱷᱤᱱ ᱠᱟᱛᱮ ᱱᱤᱛ ᱫᱷᱟᱹᱵᱤᱡ ᱛᱮ ᱪᱮᱫᱟᱜ ᱵᱟᱝ ᱦᱩᱭ ᱠᱟᱱᱟ, ᱱᱚᱣᱟ ᱠᱟᱛᱷᱟ ᱱᱚᱞᱮᱡᱽ ᱨᱮᱠᱚ ᱟᱵᱚ ᱵᱚᱱ ᱥᱟᱡᱟᱣ ᱫᱟᱲᱮᱭᱟᱠᱚᱣᱟ, ᱮᱱ ᱦᱤᱞᱳᱜ ᱟᱥᱚᱞ ᱟᱵᱚᱣᱟᱜ ᱰᱮᱵᱷᱞᱚᱯᱢᱮᱱᱴ ᱦᱩᱭᱩᱜᱼᱟ᱾ ᱮᱵᱚᱝ ᱟᱵᱚᱣᱟᱜ ᱛᱤᱦᱤᱧ ᱡᱟᱦᱟᱸ ᱜᱚᱱᱚ ᱥᱚᱝᱜᱚᱴᱷᱚᱱ ᱠᱚ ᱟᱵᱚᱨᱮᱱ ᱠᱚ ᱩᱭᱦᱟᱹᱨ ᱮᱫᱟ ᱠᱚ ᱡᱮ ᱟᱵᱚᱣᱟᱜ ᱱᱚᱜᱼᱚᱭ ᱟᱱᱫᱳᱞᱚᱱ ᱠᱟᱛᱮ ᱟᱵᱚᱣᱟᱜ ᱥᱚᱨᱠᱟᱨ ᱴᱷᱮᱱ ᱟᱵᱚᱣᱟᱜ ᱚᱫᱷᱤᱠᱟᱨ ᱵᱚᱱ ᱨᱮᱡ ᱠᱟᱛᱮ ᱵᱚᱱ ᱦᱟᱛᱟᱣᱟ, ᱮᱱ ᱦᱤᱞᱳᱜ ᱱᱚᱣᱟ ᱥᱟᱹᱨᱤ ᱛᱟᱵᱚᱱᱟ᱾ ᱜᱚᱝᱠᱮ, ᱡᱩᱢᱤᱫ ᱡᱩᱢᱤᱫ ᱵᱚᱱ ᱢᱮᱱ ᱮᱫᱟ, ᱟᱨᱚ ᱡᱩᱢᱤᱫᱚᱜᱼᱟ ᱵᱚᱱ, ᱟᱞᱚ ᱵᱚᱱ ᱡᱩᱢᱤᱫᱚᱜᱼᱟ᱾ ᱯᱨᱚᱛᱛᱮᱠᱴᱤ ᱠᱟᱹᱴᱤᱡ ᱞᱟᱹᱴᱩ ᱥᱚᱝᱜᱚᱴᱷᱚᱱ ᱡᱩᱢᱤᱫ ᱠᱚ ᱢᱮᱱᱮᱜᱼᱟ, ᱥᱚᱨᱠᱟᱨ ᱯᱟᱥᱴᱟ ᱨᱮ ᱡᱟᱦᱟᱸᱭ ᱥᱚᱝᱜᱚᱴᱷᱚᱱ ᱠᱚ ᱢᱮᱱᱟᱜ ᱠᱚ, ᱱᱩᱠᱩ ᱦᱚᱸ ᱡᱩᱢᱤᱫ ᱨᱮᱱᱟᱜ ᱠᱟᱛᱷᱟ ᱠᱚ ᱢᱮᱱᱮᱜᱼᱟ᱾ 2026 ᱨᱮ ᱵᱷᱳᱴ ᱦᱤᱡᱩᱜ ᱠᱟᱱᱟ, ᱚᱱᱟᱨᱮ ᱵᱷᱳᱴ ᱡᱩᱢᱤᱫ ᱛᱤᱱᱟᱹᱜ ᱜᱟᱱ ᱞᱟᱹᱠᱛᱤ ᱠᱟᱱᱟ ᱟᱵᱚ ᱟᱹᱫᱤᱵᱟᱹᱥᱤ ᱠᱚ? ᱮᱠᱷᱮᱱ ᱡᱩᱢᱤᱫ ᱢᱮᱱ ᱞᱮᱠᱷᱟᱱ ᱫᱚ ᱡᱩᱢᱤᱫ ᱫᱚ ᱵᱟᱝ ᱦᱩᱭᱩᱜᱼᱟ᱾ ᱪᱮᱫᱟᱜ ᱵᱚᱱ ᱡᱩᱢᱤᱫᱟ, ᱱᱚᱣᱟ ᱞᱟᱦᱟᱛᱮ ᱵᱟᱰᱟᱭ ᱨᱮᱭᱟᱜ ᱫᱚᱨᱠᱟᱨ ᱢᱮᱱᱟᱜᱼᱟ᱾ ᱮᱵᱚᱝ ᱟᱵᱚ ᱱᱮᱛᱨᱤᱛᱵ ᱠᱚ ᱛᱤᱦᱤᱧ ᱵᱤᱵᱷᱤᱱᱱᱚ ᱦᱟᱹᱴᱤᱧ ᱛᱮᱠᱚ, ᱵᱤᱵᱷᱤᱱᱱᱚ ᱜᱚᱱᱚ ᱥᱚᱝᱜᱚᱴᱷᱚᱱ ᱠᱚ ᱵᱤᱵᱷᱤᱱᱱᱚ ᱦᱟᱹᱴᱤᱧ ᱛᱮᱠᱚ ᱦᱟᱹᱴᱤᱧ ᱟᱠᱟᱱᱟ᱾ ᱠᱤᱪᱷᱩ ᱡᱟᱭᱜᱟ ᱨᱮᱫᱚ ᱵᱤᱨ ᱵᱩᱨᱩ ᱨᱮᱭᱟᱜ ᱞᱟᱹᱲᱦᱟᱹᱭ ᱪᱟᱞᱟᱜ ᱠᱟᱱᱟ, ᱚᱸᱰᱮ ᱟᱹᱫᱤᱵᱟᱹᱥᱤ ᱦᱚᱲ ᱚᱸᱰᱮ ᱵᱟᱠᱚ ᱜᱚᱲᱚᱜ ᱠᱟᱱᱟ᱾ ᱩᱱᱠᱩ ᱠᱤᱪᱷᱩ ᱦᱚᱲ ᱠᱚ ᱵᱤᱨ ᱵᱩᱨᱩ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱᱟ, ᱵᱤᱨ ᱵᱩᱨᱩ ᱨᱮᱱᱟᱜ ᱚᱫᱷᱤᱠᱟᱨ ᱞᱟᱹᱜᱤᱫ ᱠᱚ ᱞᱟᱹᱲᱦᱟᱹᱭ ᱠᱟᱱᱟ, ᱠᱤᱪᱷᱩ ᱦᱚᱲ ᱯᱷᱮᱠ ᱮᱥᱴᱤ ᱞᱟᱹᱜᱤᱫ ᱠᱚ ᱞᱟᱹᱲᱦᱟᱹᱭ ᱠᱟᱱᱟ, ᱠᱤᱪᱷᱩ ᱦᱚᱲ ᱫᱚ ᱟᱵᱟᱨ ᱞᱟᱭᱼᱞᱟᱠᱪᱟᱨ ᱞᱟᱹᱜᱤᱫ ᱠᱚ ᱞᱟᱹᱲᱦᱟᱹᱭ ᱠᱟᱱᱟ, ᱠᱤᱪᱷᱩ ᱦᱚᱲ ᱫᱚ ᱟᱵᱟᱨ ᱵᱤᱵᱷᱤᱱᱱᱚ ᱚᱞᱚᱜ ᱯᱟᱲᱦᱟᱣ ᱞᱟᱹᱜᱤᱫ ᱠᱚ ᱞᱟᱹᱲᱦᱟᱹᱭ ᱠᱟᱱᱟ᱾ ᱟᱫᱚ ᱮᱠᱪᱩᱭᱮᱞᱤ ᱟᱵᱚᱣᱟᱜ ᱚᱫᱷᱤᱠᱟᱨ ᱫᱚ ᱚᱠᱟᱴᱟᱜ, ᱟᱵᱚᱣᱟᱜ ᱚᱥᱛᱤᱛᱛᱚ ᱵᱟᱧᱪᱟᱣ ᱞᱟᱹᱜᱤᱫ ᱡᱮ ᱡᱚᱛᱚ ᱜᱮ ᱫᱚᱨᱠᱟᱨ, ᱱᱚᱜᱼᱚ ᱱᱚᱣᱟ ᱠᱟᱛᱷᱟ ᱛᱮᱦᱮᱧ ᱟᱹᱫᱤᱵᱟᱹᱥᱤ ᱜᱚᱱᱚ ᱥᱚᱝᱜᱚᱴᱷᱚᱱ ᱛᱟᱞᱟᱨᱮ ᱡᱩᱢᱤᱫ ᱠᱟᱛᱮ ᱵᱟᱝ ᱜᱟᱞᱢᱟᱨᱟᱣ ᱦᱩᱭ ᱠᱟᱱᱟ᱾ ᱠᱤᱪᱷᱩ ᱦᱚᱲ ᱫᱮᱣᱪᱟ ᱯᱟᱪᱟᱢᱤ ᱠᱚ ᱵᱤᱨᱳᱫᱷᱤᱛᱟᱭᱮᱫᱟ, ᱫᱮᱣᱪᱟ ᱯᱟᱪᱟᱢᱤ ᱨᱮᱱᱟᱜ ᱠᱳᱞ ᱵᱞᱚᱠ, ᱟᱨ ᱠᱤᱪᱷᱩ ᱦᱚᱲ ᱟᱵᱟᱨ ᱠᱚ ᱚᱱᱟ ᱵᱤᱨᱳᱫᱷᱤᱛᱟ ᱨᱮ ᱵᱟᱹᱱᱩᱜ ᱠᱚᱣᱟ, ᱥᱚᱢᱚᱨᱛᱷᱚᱱ ᱮᱫᱟ ᱠᱚ ᱠᱤᱪᱷᱩ ᱦᱚᱲ, ᱠᱤᱪᱷᱩ ᱦᱚᱲ ᱫᱚ ᱦᱮᱸ ᱨᱮᱦᱚᱸ ᱵᱟᱹᱱᱩᱜ ᱠᱚᱣᱟ ᱟᱨ ᱵᱟᱝ ᱨᱮᱦᱚᱸ ᱵᱟᱹᱱᱩᱜ ᱠᱚᱣᱟ᱾ ᱠᱤᱪᱷᱩ ᱦᱚᱲ ᱟᱡᱚᱫᱤᱭᱟᱹ ᱵᱩᱨᱩ ᱞᱟᱹᱜᱤᱫ ᱠᱚ ᱛᱟᱯᱟᱢ ᱠᱟᱱᱟ, ᱠᱤᱪᱷᱩ ᱦᱚᱲ ᱠᱚ ᱜᱚᱲᱚᱜ ᱠᱟᱱᱟ, ᱠᱤᱪᱷᱩ ᱦᱚᱲ ᱫᱚ ᱵᱟᱠᱚ ᱜᱚᱲᱚᱜ ᱠᱟᱱᱟ᱾ ᱟᱫᱚ ᱱᱚᱝᱠᱟ ᱠᱟᱛᱮ ᱦᱩᱭᱩᱜᱼᱟ ᱪᱤᱠᱟᱹ ᱠᱟᱛᱮ? ᱠᱤᱪᱷᱩ ᱦᱚᱲ ᱯᱷᱮᱠ ᱮᱥᱴᱤ ᱞᱟᱹᱜᱤᱫ ᱠᱚ ᱛᱟᱯᱟᱢ ᱠᱟᱱᱟ, ᱯᱷᱮᱠ ᱮᱥᱴᱤ ᱞᱟᱹᱜᱤᱫ ᱡᱚᱛᱚ ᱦᱚᱲ ᱵᱟᱠᱚ ᱜᱚᱲᱚᱜ ᱠᱟᱱᱟ᱾ ᱛᱟᱦᱞᱮ ᱱᱚᱜᱼᱚᱭ ᱱᱚᱝᱠᱟ ᱠᱟᱛᱮ ᱦᱩᱭᱩᱜᱼᱟ ᱪᱤᱠᱟᱹᱛᱮ? ᱱᱚᱜᱼᱚᱭ ᱡᱮ ᱱᱚᱝᱠᱟᱱᱟᱜ ᱯᱚᱨᱤᱥᱛᱷᱤᱛᱤ ᱨᱮ ᱟᱵᱚ ᱛᱮᱦᱮᱧ ᱵᱩᱡᱽ ᱦᱩᱭᱩᱜ ᱛᱟᱵᱚᱱᱟ, ᱮᱠᱪᱩᱭᱮᱞᱤ ᱟᱹᱫᱤᱵᱟᱹᱥᱤ ᱦᱚᱲ ᱠᱚᱣᱟᱜ ᱚᱥᱛᱤᱛᱛᱚ ᱵᱟᱧᱪᱟᱣ ᱞᱟᱜᱟᱫ, ᱰᱮᱵᱷᱞᱚᱯ ᱞᱟᱜᱟᱫ ᱮᱠᱪᱩᱭᱮᱞᱤ ᱚᱠᱟ ᱞᱮᱠᱟᱱ ᱡᱩᱢᱤᱫ ᱫᱚᱨᱠᱟᱨ, ᱪᱮᱫ ᱪᱮᱫ ᱯᱚᱫᱚᱠᱷᱮᱯ ᱦᱟᱛᱟᱣ ᱫᱚᱨᱠᱟᱨ ᱠᱟᱱᱟ ᱮᱵᱚᱝ ᱚᱠᱟ ᱞᱮᱠᱟᱱᱟᱜ ᱦᱚᱨᱟ ᱛᱮ ᱢᱤᱫ ᱛᱮᱵᱚᱱ ᱪᱟᱞᱟᱣ ᱫᱟᱲᱮᱭᱟᱜᱼᱟ, ᱱᱚᱣᱟ ᱢᱚᱡᱽ ᱛᱮ ᱜᱟᱞᱢᱟᱨᱟᱣ ᱞᱮᱠᱷᱟᱱ ᱜᱮ, ᱛᱟᱭᱚᱢ ᱛᱮ ᱦᱚᱨ ᱟᱨ ᱦᱚᱨᱟ ᱵᱮᱱᱟᱣ ᱞᱮᱠᱷᱟᱱ ᱜᱮ, ᱚᱱᱟ ᱦᱚᱨ ᱛᱮ, ᱚᱱᱟ ᱦᱚᱨᱟ ᱛᱮ ᱠᱟᱹᱢᱤ ᱠᱟᱛᱮ ᱟᱵᱚ ᱡᱟᱦᱟᱸᱭ ᱦᱚᱲ ᱵᱟᱠᱚ ᱵᱩᱡᱽ ᱮᱫᱟ, ᱱᱩᱠᱩ ᱟᱹᱜᱩ ᱨᱮᱱᱟᱜ ᱦᱚᱨ ᱢᱤᱫᱴᱟᱝ ᱵᱮᱱᱟᱜ ᱛᱟᱵᱚᱱᱟ᱾ ᱢᱤᱫᱴᱮᱱ ᱵᱚᱭᱠᱚᱴ ᱦᱩᱭᱱᱟ ᱜᱚᱝᱠᱮ, ᱢᱩᱪᱟᱹᱫ ᱠᱩᱠᱞᱤᱧ ᱫᱚᱦᱚᱭᱟ, ᱢᱤᱫᱴᱮᱱ ᱵᱚᱭᱠᱚᱴ ᱦᱩᱭᱱᱟ, ᱢᱟ ᱡᱮ ᱟᱵᱚ ᱵᱤᱥᱥᱚ ᱟᱹᱫᱤᱵᱟᱹᱥᱤ ᱫᱤᱵᱚᱥ ᱵᱚᱱ ᱥᱚᱨᱠᱟᱨᱤ ᱵᱷᱟᱵᱽᱛᱮ ᱡᱟᱦᱟᱸ ᱦᱩᱭᱩᱜ ᱠᱟᱱᱟ, ᱱᱚᱣᱟ ᱵᱚᱱ ᱵᱚᱭᱠᱚᱴᱟ᱾ ᱟᱫᱚ ᱱᱚᱝᱠᱟᱱᱟᱜ ᱩᱭᱦᱟᱹᱨ ᱵᱷᱟᱵᱽᱱᱟ ᱦᱚᱸ ᱠᱤ ᱞᱟᱹᱠᱛᱤ ᱠᱟᱱᱟ ᱡᱮ ᱵᱷᱳᱴ ᱵᱚᱭᱠᱚᱴ ᱞᱮᱠᱟᱱᱟᱜ, ᱥᱮ ᱵᱷᱳᱴ ᱵᱟᱝ ᱵᱚᱱ ᱮᱢᱟᱭᱟ ᱱᱩᱭ ᱥᱚᱨᱠᱟᱨ, ᱱᱚᱝᱠᱟᱱᱟᱜ ᱵᱷᱳᱴ ᱵᱚᱭᱠᱚᱴ ᱫᱚ ᱵᱟᱝ ᱠᱟᱛᱮ ᱨᱮᱦᱚᱸ ᱱᱩᱭ ᱥᱚᱨᱠᱟᱨ ᱡᱟᱛᱮ, ᱡᱟᱦᱟᱸᱭ ᱥᱚᱨᱠᱟᱨ ᱟᱵᱚᱭ ᱱᱚᱝᱠᱟᱭ ᱨᱚᱰᱚᱡᱮᱫ ᱵᱚᱱᱟ, ᱠᱚᱪᱞᱚᱱᱮᱫ ᱵᱚᱱᱟ, ᱯᱷᱮᱠ ST certificate ᱮ ᱵᱮᱱᱟᱣ ᱮᱫᱟ, ᱱᱩᱭ ᱵᱚᱱ ᱵᱚᱭᱠᱚᱴᱮᱭᱟ, ᱱᱚᱝᱠᱟᱱᱟᱜ? ᱟᱵᱚᱣᱟᱜ ᱥᱚᱢᱚᱥᱥᱟ ᱫᱚ ᱦᱩᱭ ᱠᱟᱱᱟ ᱜᱷᱩᱴᱩ ᱨᱮᱦᱚᱸ ᱛᱟᱹᱨᱩᱵ ᱟᱨ ᱜᱟᱹᱰᱭᱟᱹ ᱨᱮᱦᱚᱸ ᱵᱚᱞᱮ ᱛᱟᱭᱟᱱ, ᱫᱟᱜ ᱨᱮᱦᱚᱸ ᱛᱟᱭᱟᱱ, ᱱᱚᱜᱼᱚ ᱱᱚᱝᱠᱟ ᱟᱵᱚᱣᱟᱜ ᱥᱚᱢᱚᱥᱥᱟ ᱦᱩᱭ ᱠᱟᱱᱟ᱾ ᱮᱵᱟᱨᱮ ᱚᱠᱚᱭ ᱫᱚᱢ ᱵᱚᱭᱠᱚᱴᱮᱭᱟ ᱟᱨ ᱚᱠᱚᱭ ᱫᱚᱢ ᱟᱯᱱᱟᱨᱮᱭᱟ, ᱱᱚᱣᱟ ᱟᱹᱰᱤ ᱢᱟᱨᱟᱝ ᱢᱤᱫᱴᱟᱝ ᱯᱨᱚᱥᱱᱚ ᱠᱟᱱᱟ᱾ ᱟᱨ ᱪᱮᱫ, ᱚᱠᱚᱭᱮᱢ ᱵᱚᱭᱠᱚᱴᱮᱭᱟ ᱟᱨ ᱚᱠᱚᱭ ᱫᱚᱢ ᱟᱯᱱᱟᱨᱮᱭᱟ? ᱛᱚᱛᱷᱟᱠᱚᱛᱷᱤᱛᱚ ᱡᱟᱦᱟᱸᱭ ᱨᱟᱡᱽᱱᱳᱭᱛᱤᱠ ᱫᱚᱞ ᱠᱚ ᱱᱤᱛᱚᱜ ᱢᱮᱱᱟᱜ ᱠᱚᱣᱟ, ᱡᱟᱦᱟᱸᱭ ᱨᱟᱡᱽᱱᱳᱭᱛᱤᱠ ᱫᱚᱞ ᱵᱤᱵᱷᱤᱱᱱᱚ ᱥᱚᱢᱚᱭ ᱟᱵᱚᱣᱟᱜ ᱠᱟᱛᱷᱟ ᱠᱚ ᱢᱮᱱᱫᱟ, ᱱᱩᱠᱩ ᱮᱠᱪᱩᱭᱮᱞᱤ ᱟᱵᱚᱨᱮᱱ ᱦᱚᱲ ᱠᱚ ᱵᱟᱝ, ᱟᱵᱚᱣᱟᱜ ᱫᱚᱞ ᱵᱟᱝ ᱠᱟᱱᱟ, ᱟᱵᱚᱨᱮᱱ ᱦᱚᱲ ᱠᱚ ᱵᱟᱝ ᱠᱟᱱᱟ᱾ ᱱᱩᱠᱩᱣᱟᱜ ᱡᱟᱦᱟᱸ ᱮᱡᱮᱱᱰᱟ ᱢᱮᱱᱟᱜ ᱛᱟᱠᱚᱣᱟ, ᱱᱩᱠᱩᱣᱟᱜ ᱡᱟᱦᱟᱸ ᱢᱮᱱᱤᱯᱷᱮᱥᱴᱳ ᱢᱮᱱᱟᱜ ᱛᱟᱠᱚᱣᱟ, ᱱᱚᱣᱟ ᱢᱮᱱᱤᱯᱷᱮᱥᱴᱳ ᱧᱮᱞ ᱞᱮᱠᱷᱟᱱ ᱜᱮ ᱵᱩᱡᱷᱟᱹᱜᱼᱟ᱾ ᱮᱵᱚᱝ ᱱᱩᱠᱩ ᱵᱤᱵᱷᱤᱱᱱᱚ ᱦᱚᱲ ᱱᱟᱣᱟ ᱱᱟᱣᱟ ᱢᱮᱱᱤᱯᱷᱮᱥᱴᱳ ᱵᱮᱱᱟᱣ ᱠᱟᱛᱮ ᱟᱵᱚᱣᱟᱜ ᱢᱚᱱ ᱴᱟᱱᱟᱣ ᱨᱮᱱᱟᱜ ᱠᱚ ᱪᱮᱥᱴᱟᱭᱮᱫᱟ᱾ ᱱᱚᱝᱠᱟ ᱠᱟᱛᱮ ᱫᱚ ᱠᱤᱱᱛᱩ ᱵᱟᱝ ᱦᱩᱭᱩᱜᱼᱟ᱾ ᱵᱚᱭᱠᱚᱴ ᱟᱨ ᱵᱟᱝ ᱵᱚᱭᱠᱚᱴ, ᱚᱠᱚᱭ ᱚᱠᱚᱭᱴᱟᱜ ᱱᱩᱭᱴᱟᱜ ᱵᱚᱭᱠᱚᱴᱮ, ᱦᱟᱹᱱᱤᱴᱟᱜ ᱵᱷᱳᱴ ᱮᱢᱟᱭ ᱢᱮ᱾ ᱩᱱᱠᱩ ᱠᱚ ᱞᱟᱹᱭ ᱟᱵᱚᱱ ᱠᱟᱱᱟ, ᱟᱵᱚ ᱵᱷᱟᱨᱚᱛ ᱫᱤᱥᱚᱢ ᱡᱚᱠᱷᱚᱱ ᱥᱟᱹᱫᱷᱤᱱᱚᱜᱼᱟ, ᱠᱚᱝᱜᱨᱮᱥ ᱵᱚᱱ ᱟᱹᱜᱩ ᱠᱮᱫᱮᱭᱟ᱾ ᱟᱵᱚᱨᱮᱱ ᱠᱤᱪᱷᱩ ᱦᱚᱲ ᱠᱚ ᱢᱮᱛᱟᱜ ᱵᱚᱱᱟ, ᱠᱚᱝᱜᱨᱮᱥ ᱫᱚ ᱠᱤᱥᱟᱹᱬ ᱦᱚᱲ ᱨᱮᱱ ᱫᱚᱞ ᱠᱟᱱᱟ, ᱱᱩᱭ ᱫᱚ ᱫᱚᱦᱚ ᱵᱟᱝ ᱜᱟᱱᱚᱜᱼᱟ᱾ ᱮᱵᱟᱨ ᱛᱟᱦᱞᱮ ᱚᱠᱚᱭ ᱟᱹᱜᱩ ᱦᱩᱭᱩᱜᱼᱟ? ᱛᱟᱦᱞᱮ ᱟᱵᱚ ᱵᱮᱝᱜᱚᱞ ᱨᱮᱭᱟᱜ ᱠᱟᱛᱷᱟᱧ ᱢᱮᱱ ᱮᱫᱟ, ᱛᱟᱦᱞᱮ ᱟᱵᱚ ᱛᱟᱦᱞᱮ ᱢᱮᱱ ᱫᱟᱠᱚ CPM ᱟᱹᱜᱩᱭ, ᱩᱱᱤ ᱫᱚ ᱨᱮᱸᱜᱮᱡ ᱦᱚᱲ ᱨᱮᱱ ᱫᱚᱞ ᱠᱟᱱᱟᱭ, CPM ᱵᱚᱱ ᱟᱹᱜᱩ ᱠᱮᱫᱮᱭᱟ᱾ ᱮᱵᱟᱨᱮ CPM ᱵᱚᱱ ᱟᱹᱜᱩ, ᱩᱱᱤ ᱦᱚᱸ 34 ᱵᱚᱪᱷᱚᱨᱮ ᱛᱟᱦᱮᱱᱟ, ᱛᱟᱭᱚᱢ ᱛᱮᱠᱚ ᱞᱟᱹᱭ ᱟᱵᱚᱱ ᱠᱟᱱᱟ, ᱵᱟᱝ, ᱱᱩᱭ ᱫᱚ ᱟᱨ ᱟᱵᱚᱨᱮᱱ ᱫᱚᱭ ᱵᱟᱝ ᱠᱟᱱᱟ, ᱱᱩᱭ ᱫᱚ ᱟᱵᱚᱭ ᱜᱚᱱᱰᱚᱜᱳᱞ ᱮᱫ ᱵᱚᱱᱟ, ᱟᱵᱚᱣᱟᱜ ᱥᱟᱢᱟᱡᱤᱠ ᱥᱤᱥᱴᱮᱢ ᱠᱚ ᱜᱚᱱᱰᱚᱜᱳᱞ ᱮᱫᱟ, ᱯᱚᱨᱚᱢᱯᱚᱨᱟᱜᱚᱛᱚ ᱡᱟᱦᱟᱸ ᱥᱚᱢᱟᱡᱽ ᱥᱤᱥᱴᱮᱢ ᱠᱚ ᱢᱮᱱᱟᱜᱼᱟ, ᱜᱚᱱᱰᱚᱜᱳᱞ ᱮᱫ ᱛᱟᱵᱚᱱᱟᱭ᱾ ᱛᱟᱦᱞᱮ ᱚᱠᱚᱭ ᱟᱹᱜᱩᱭᱟ? ᱢᱮᱱ ᱞᱟᱹᱭ ᱟᱵᱚᱱ ᱠᱟᱱᱟ ᱠᱚ TMC ᱟᱹᱜᱩ ᱦᱩᱭᱩᱜᱼᱟ᱾ ᱛᱟᱦᱞᱮ TMC ᱵᱚᱱ ᱟᱹᱜᱩ ᱠᱮᱫᱮᱭᱟ, TMC ᱵᱚᱱ ᱱᱤᱛᱚᱜ ᱵᱚᱱ ᱧᱮᱞᱮ ᱠᱟᱱᱟ ᱜᱚᱱᱰᱚᱜᱳᱞ ᱫᱟᱭ᱾ ᱛᱟᱦᱞᱮ ᱟᱵᱟᱨ ᱠᱚ ᱞᱟᱹᱭ ᱵᱚᱱᱟ BJP ᱛᱟᱦᱞᱮ ᱟᱹᱜᱩ ᱦᱩᱭᱩᱜᱼᱟ᱾ ᱛᱟᱦᱞᱮ ᱟᱵᱚ ᱠᱤ ᱦᱚᱲ ᱠᱳᱱᱳ ᱨᱟᱡᱽᱱᱳᱭᱛᱤᱠ ᱫᱚᱞ ᱢᱟᱹᱪᱤ ᱨᱮ ᱫᱩᱲᱩᱵ ᱠᱟᱹᱢᱤ ᱠᱟᱱ ᱛᱟᱵᱚᱱᱟ, ᱥᱮ ᱟᱵᱚ ᱫᱚ ᱟᱵᱚ ᱞᱮᱠᱟ ᱠᱟᱛᱮ ᱟᱵᱚᱣᱟᱜ ᱠᱟᱛᱷᱟ ᱩᱭᱦᱟᱹᱨ ᱠᱟᱛᱮ ᱱᱟᱣᱟ ᱨᱟᱡᱽᱱᱳᱭᱛᱤᱠ ᱫᱚᱞ ᱵᱮᱱᱟᱣ ᱨᱮᱱᱟᱜ ᱱᱟᱣᱟ ᱢᱤᱫᱴᱟᱝ ᱦᱚᱨᱟ, ᱦᱚᱨ ᱟᱨ ᱦᱚᱨᱟ ᱵᱮᱱᱟᱣ ᱠᱟᱛᱮ ᱟᱬᱜᱚ ᱨᱮᱱᱟᱜ ᱫᱚ ᱱᱚᱜᱼᱚ ᱱᱚᱣᱟ ᱡᱩᱫᱤ ᱡᱮ ᱦᱤᱞᱳᱜ ᱟᱵᱚᱨᱮᱱ ᱵᱤᱵᱷᱤᱱᱱᱚ ᱜᱚᱱᱚ ᱥᱚᱝᱜᱚᱴᱷᱚᱱ ᱨᱮᱱ ᱱᱮᱛᱨᱤᱛᱵ ᱱᱚᱣᱟ ᱢᱚᱡᱽ ᱛᱮᱠᱚ ᱩᱭᱦᱟᱹᱨᱟ, ᱮᱱᱦᱤᱞᱳᱜ ᱠᱤᱱᱛᱩ ᱟᱨ ᱧᱮᱞᱟᱢ ᱡᱩᱫᱤ ᱥᱚᱜ ᱥᱮᱴᱮᱡ ᱞᱮᱠᱷᱟᱱ ᱱᱤᱭᱟᱹ ᱫᱚ ᱤᱧᱟᱹᱜ ᱩᱭᱦᱟᱹᱨ ᱛᱮ, ᱤᱧᱟᱹᱜ ᱢᱮᱱ ᱛᱮᱫᱚ ᱱᱚᱣᱟ ᱡᱮ ᱟᱵᱚ ᱚᱠᱚᱭ ᱨᱟᱡᱽᱱᱳᱭᱛᱤᱠ ᱫᱚᱞᱟᱜ ᱯᱟᱹᱛᱭᱟᱹᱣ ᱨᱮ ᱵᱟᱝ ᱛᱟᱦᱮᱸ ᱠᱟᱛᱮ, ᱪᱟᱛᱚᱢ ᱩᱢᱩᱞ ᱨᱮ ᱵᱟᱝ ᱛᱟᱦᱮᱸ, ᱟᱵᱚ ᱠᱤᱱᱛᱩ ᱟᱵᱚ ᱞᱮᱠᱟ ᱩᱭᱦᱟᱹᱨ ᱨᱮᱱᱟᱜ ᱫᱚᱨᱠᱟᱨ ᱢᱮᱱᱟᱜ ᱛᱟᱵᱚᱱᱟ᱾ ᱦᱩᱭ ᱫᱟᱲᱮᱭᱟᱜᱼᱟ ᱱᱚᱣᱟ ᱜᱚᱴᱟ ᱯᱚᱪᱷᱤᱢ ᱵᱟᱝᱞᱟ ᱟᱵᱚ ᱵᱟᱵᱚᱱ ᱫᱚᱠᱷᱚᱞ ᱫᱟᱲᱮᱭᱟᱜᱼᱟ, ᱢᱮᱱᱠᱷᱟᱱ ᱱᱚᱜᱼᱚᱭ ᱡᱮ ᱟᱣᱟᱡᱽ ᱨᱟᱠᱟᱵ ᱨᱮᱱᱟᱜ ᱢᱤᱫᱴᱟᱝ ᱯᱚᱨᱤᱠᱚᱞᱯᱚᱱᱟ, ᱵᱤᱫᱷᱟᱱ ᱥᱚᱵᱷᱟ ᱨᱮ, ᱞᱳᱠ ᱥᱚᱵᱷᱟ ᱨᱮ ᱟᱣᱟᱡᱽ ᱨᱟᱠᱟᱵ ᱨᱮᱱᱟᱜ ᱡᱟᱦᱟᱸ ᱠᱟᱛᱷᱟ ᱵᱚᱱ ᱢᱮᱱ ᱮᱫᱟ, ᱮᱵᱚᱝ ᱱᱚᱣᱟ ᱫᱚᱞ ᱵᱮᱱᱟᱣ ᱠᱟᱛᱮ ᱱᱚᱣᱟ ᱮᱞᱟᱠᱟ ᱡᱩᱫᱤ ᱡᱚᱝᱜᱚᱞ ᱢᱚᱦᱚᱞ, ᱟᱵᱚᱣᱟᱜ ᱯᱩᱨᱟᱹ ᱡᱚᱝᱜᱚᱞ ᱢᱚᱦᱚᱞ ᱫᱚᱠᱠᱷᱤᱱ ᱵᱚᱝᱜᱚ ᱟᱵᱚᱣᱟᱜ ᱠᱚᱵᱽᱡᱟ ᱨᱮᱵᱚᱱ ᱫᱚᱦᱚ ᱫᱟᱲᱮᱭᱟᱜᱼᱟ, ᱛᱟᱦᱚᱞᱮ ᱟᱵᱚ ᱞᱮᱠᱟ ᱠᱟᱛᱮ ᱨᱟᱡᱽ ᱱᱚᱰᱮ ᱟᱵᱚ ᱵᱚᱱ ᱪᱟᱹᱞᱩ ᱫᱟᱲᱮᱭᱟᱜᱼᱟ᱾ ᱦᱩᱭ ᱫᱟᱲᱮᱭᱟᱜᱼᱟ ᱢᱩᱠᱷᱭᱚᱢᱚᱱᱛᱨᱤ ᱮᱴᱟᱜ ᱦᱚᱲ ᱨᱮᱱ, ᱢᱮᱱᱠᱷᱟᱱ ᱡᱚᱝᱜᱚᱞ ᱢᱚᱦᱚᱞ ᱨᱮᱫᱚ ᱟᱵᱚᱨᱮᱱ ᱮᱢᱮᱞᱮ ᱮᱢᱯᱤ ᱠᱚ ᱛᱟᱦᱮᱱᱟ, ᱛᱚᱵᱮ ᱟᱹᱱᱤᱡ ᱜᱮ ᱱᱚᱰᱮ ᱟᱵᱚᱣᱟᱜ ᱨᱟᱡᱽ ᱵᱚᱱ ᱯᱨᱚᱛᱤᱥᱴᱷᱟ ᱫᱟᱲᱮᱭᱟᱜᱼᱟ᱾ ᱮᱠᱫᱚᱢ ᱟᱹᱰᱤ ᱟᱹᱰᱤ ᱥᱟᱨᱦᱟᱣ ᱜᱚᱢᱠᱮ᱾ ᱟᱸᱡᱚᱢ ᱠᱮᱫᱟ ᱵᱚᱱ ᱢᱟᱱᱚᱛᱟᱱ ᱨᱟᱡᱮᱱ ᱴᱩᱰᱩ ᱜᱚᱢᱠᱮ ᱚᱠᱟ ᱠᱚ ᱫᱤᱥ ᱦᱩᱫᱤᱥ ᱮ ᱮᱢ ᱠᱮᱫᱟ᱾ ᱟᱵᱚ ᱱᱟᱣᱟ ᱞᱮᱠᱟ ᱠᱟᱛᱮ ᱪᱤᱱᱛᱟᱹ ᱵᱷᱟᱵᱽᱱᱟ ᱫᱚᱨᱠᱟᱨ ᱠᱟᱱᱟ᱾ ᱯᱚᱨᱚᱢᱯᱚᱨᱟᱜᱚᱛᱚ ᱵᱷᱟᱵᱽᱛᱮ ᱡᱟᱦᱟᱸ ᱞᱮᱠᱟ ᱵᱚᱱ ᱞᱟᱹᱲᱦᱟᱹᱭ ᱠᱟᱱᱟ, ᱡᱩᱢᱤᱫᱚᱜᱼᱟ ᱵᱚᱱ, ᱡᱩᱢᱤᱫᱚᱜᱼᱟ ᱵᱚᱱ ᱢᱮᱱ ᱮᱫᱟ ᱵᱚᱱ, ᱰᱟᱦᱟᱨ ᱨᱮᱵᱚᱱ ᱞᱟᱹᱲᱦᱟᱹᱭ ᱠᱟᱱᱟ, ᱠᱳᱨᱴ ᱨᱮᱦᱚᱸ ᱵᱚᱱ ᱞᱟᱹᱲᱦᱟᱹᱭ ᱠᱟᱱᱟ, ᱱᱚᱝᱠᱟ ᱞᱟᱹᱲᱦᱟᱹᱭ ᱞᱮᱠᱷᱟᱱ ᱫᱚ ᱡᱟᱹᱱᱤᱡ ᱟᱫᱚ ᱵᱟᱝ ᱦᱩᱭᱩᱜᱼᱟ᱾ ᱟᱵᱚ ᱱᱟᱣᱟ ᱞᱮᱠᱟᱛᱮ ᱪᱤᱱᱛᱟᱹ ᱵᱷᱟᱵᱽᱱᱟ ᱞᱟᱜᱟᱣ ᱵᱚᱱᱟ, ᱱᱟᱣᱟ ᱦᱚᱨᱟ ᱛᱮ ᱞᱟᱹᱲᱦᱟᱹᱭ ᱞᱟᱜᱟᱣ ᱵᱚᱱᱟ᱾ ᱱᱚᱣᱟ ᱥᱟᱸᱫᱮᱥ ᱮ ᱮᱢ ᱠᱮᱫᱟ᱾ ᱢᱟᱱᱚᱛᱟᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱵᱟᱲᱟᱭ᱾ ᱡᱚᱦᱟᱨ, ᱡᱚᱦᱟᱨ᱾ ᱮᱱᱰ ᱠᱤᱫᱟᱹᱧ, ᱮᱱᱰ ᱯᱚᱨᱮ ᱳᱠᱮ᱾ ᱱᱤᱛᱚᱝ ᱫᱚ ᱢᱮᱱᱟᱭᱟ, ᱱᱤᱛᱚᱝ ᱫᱚ᱾